ᱟᱪᱪᱷᱟ, ᱢᱩᱞ ᱨᱮ ᱟᱡ ᱜᱚᱜᱚ᱾ ᱤᱧ ᱱᱤᱛ ᱜᱮ ᱢᱤᱴᱤᱝ ᱠᱷᱚᱱ ᱦᱮᱡ ᱠᱟᱛᱮᱧ ᱥᱟᱱᱟᱢ ᱠᱟᱱ ᱛᱟᱦᱮᱱᱟ᱾ ᱟᱢ ᱫᱚ ᱪᱮᱠᱟ ᱵᱟᱢ ᱧᱮᱞ ᱥᱟᱣᱫᱤᱧ ᱛᱮ? ᱪᱮᱫ ᱮᱢ ᱞᱟᱹᱭ ᱠᱮᱫᱟ? ᱟᱨᱮ, ᱟᱨᱮᱢ ᱦᱚᱦᱚᱧ ᱠᱟᱱᱟ, ᱢᱚᱡᱽ ᱛᱮ ᱦᱚᱦᱚᱧ ᱢᱮ, ᱧᱮᱞ ᱛᱤᱧ ᱢᱮᱥᱮ ᱢᱤᱫᱴᱤᱡ ᱪᱟᱹᱴᱠᱤ ᱦᱚᱸ ᱧᱮᱞ ᱢᱮ᱾ ᱟᱨ ᱦᱚᱸ ᱧᱮᱞ ᱢᱮ᱾ ᱦᱚᱦᱚ ᱦᱚᱸ ᱵᱟᱹᱧ ᱡᱩᱫᱤ ᱛᱟᱣᱟᱜ ᱛᱩᱫ ᱠᱮᱫ ᱛᱤᱧᱟᱢ ᱥᱟᱱᱟᱢᱟᱜ ᱠᱚ᱾ ᱚᱠᱚᱭᱮᱢ ᱵᱟᱹᱲᱤᱡ ᱠᱟᱱᱟ? ᱤᱧ ᱫᱚᱧ ᱵᱟᱰᱟᱭ ᱜᱮᱭᱟ, ᱵᱩᱡᱷᱟᱹᱣ ᱠᱮᱫᱟᱢ? ᱪᱮᱫ ᱮᱢ ᱵᱩᱡᱷᱟᱹᱣ ᱠᱮᱫᱟ ᱟᱢ? ᱤᱧᱟᱹᱜ ᱯᱚᱭᱥᱟ ᱠᱩᱢᱵᱽᱲᱩ ᱠᱟᱛᱮ ᱧᱩ ᱵᱩᱞ ᱦᱮᱡ ᱠᱟᱛᱮᱢ ᱜᱤᱛᱤᱡ ᱠᱟᱱᱟ ᱢᱮᱱᱛᱮ ᱱᱤᱛᱚᱜ ᱜᱮ ᱢᱤᱴᱤᱝ ᱠᱷᱚᱱᱤᱧ ᱦᱤᱡᱩᱜ ᱠᱟᱱᱟ᱾ ᱵᱮᱥ ᱜᱮ ᱪᱮᱫᱟᱜ ᱠᱷᱚᱱᱟᱜ ᱮᱢ ᱠᱟᱹᱫᱤᱧᱟ ᱯᱚᱭᱥᱟ, ᱵᱩᱡᱷᱟᱹᱣ ᱠᱮᱫᱟᱢ? ᱤᱧ ᱥᱟᱨᱟ, ᱤᱧ ᱯᱚᱭᱥᱟ ᱜᱮ ᱵᱟᱹᱧ ᱠᱩᱢᱵᱽᱲᱩ ᱟᱠᱟᱫ᱾ ᱤᱧ ᱢᱤᱴᱤᱝ ᱨᱤᱧ ᱪᱟᱞᱟᱣ ᱞᱮᱱᱟ, ᱚᱱᱛᱮ ᱦᱟᱺᱰᱤ ᱧᱩ ᱦᱚᱲᱤᱧ ᱵᱟᱨᱚᱱ ᱦᱚᱴᱚ ᱠᱟᱜ ᱠᱚᱣᱟ᱾ ᱫᱟᱭᱟ, ᱢᱤᱴᱤᱝ ᱮᱢ ᱫᱟᱬᱟᱱ ᱠᱟᱱᱟ, ᱪᱮᱫ ᱨᱮᱭᱟᱜ ᱢᱤᱴᱤᱝ ᱫᱟ? ᱟᱨᱮ ᱠᱚᱢᱚᱜ᱾ ᱟᱹᱰᱤ ᱢᱩᱥᱠᱤᱞ᱾ ᱥᱚᱡ, ᱥᱚᱡ ᱛᱩᱫᱩᱜ ᱠᱟᱱ ᱛᱤᱧᱟ ᱱᱤᱛᱚᱜ᱾ ᱛᱩᱫᱩᱜ ᱛᱟᱢᱟ ᱛᱚ, ᱟᱨ ᱠᱩᱢᱵᱽᱲᱩ ᱠᱟᱫᱟᱢ ᱵᱟᱝ, ᱚᱱᱟ ᱨᱮᱜᱮ ᱛᱩᱫᱩᱜ ᱠᱟᱱ ᱛᱟᱢᱟ᱾ ᱟᱨᱮᱭᱟ, ᱵᱟᱹᱧ ᱠᱩᱢᱵᱽᱲᱩ ᱟᱠᱟᱫ ᱤᱧ ᱫᱚ᱾ ᱤᱧ ᱫᱚ ᱚᱲᱟᱜ ᱨᱮᱱᱟᱜ ᱡᱤᱱᱤᱥ ᱫᱚ ᱢᱤᱫᱴᱮᱡ ᱦᱚᱸ ᱵᱟᱹᱧ ᱠᱩᱢᱵᱽᱲᱩᱭᱟ᱾ ᱵᱟᱢ ᱠᱩᱢᱵᱽᱲᱩᱭᱟ? ᱩᱦᱩ᱾ ᱠᱩᱞᱤ ᱠᱮᱫ ᱢᱤᱭᱟᱹᱧ ᱛᱚ, ᱪᱮᱫ ᱨᱮᱭᱟᱜ ᱢᱤᱴᱤᱝ ᱫᱚ? ᱟᱨᱮᱭᱟ, ᱚᱸᱰᱮ ᱠᱚ ᱠᱚᱲᱟ ᱠᱚ ᱦᱚᱦᱚ ᱫᱤᱧ ᱛᱟᱦᱮᱱᱟ, ᱤᱧ ᱫᱚ ᱥᱟᱱᱛᱟᱲ ᱥᱚᱢᱟᱡᱽ ᱨᱮ ᱢᱤᱫᱴᱮᱡ ᱥᱩᱥᱟᱹᱨᱤᱭᱟᱹ ᱦᱚᱲ ᱠᱟᱹᱱᱟᱹᱧ᱾ ᱟᱫᱚ ᱠᱚ ᱢᱮᱛᱟ ᱫᱤᱧᱟ, "ᱜᱚᱝᱠᱮ, ᱛᱷᱚᱲᱟ ᱜᱟᱱ ᱦᱤᱡᱩᱜ ᱢᱮ ᱦᱟᱸᱜ᱾" ᱥᱟᱶᱛᱟ ᱥᱩᱥᱟᱹᱨ ᱢᱤᱴᱤᱝ ᱠᱟᱱ ᱛᱟᱢᱟ? ᱦᱳᱭ, ᱦᱳᱭ᱾ ᱟᱫᱚ ᱪᱮᱫ ᱞᱟᱹᱜᱤᱫ ᱮᱢ ᱢᱤᱴᱤᱝ ᱫᱟ? ᱪᱮᱫ ᱞᱮᱠᱟᱢ ᱢᱤᱴᱤᱝ ᱫᱟ? ᱟᱨᱮ, ᱢᱤᱴᱤᱝ ᱠᱤᱫᱟᱹᱧ ᱱᱤᱭᱟᱹ ᱜᱮ ᱵᱚᱞᱮ, ᱦᱟᱺᱰᱤ ᱯᱟᱹᱣᱨᱟᱹ ᱟᱞᱚ ᱯᱮ ᱫᱚᱦᱚᱭ ᱛᱟᱵᱚᱱᱟ᱾ ᱟᱨ ᱵᱟᱝᱠᱷᱟᱱ ᱚᱱᱛᱮ ᱨᱮ ᱨᱚᱴᱮ ᱞᱮᱠᱟ ᱪᱟᱯ ᱪᱟᱯᱟ ᱯᱮ ᱜᱤᱛᱤᱡ ᱠᱚᱜᱼᱟ᱾ ᱦᱟᱺᱰᱤ ᱯᱟᱹᱣᱨᱟᱹ ᱵᱚᱱᱮᱢ ᱢᱤᱴᱤᱝ ᱫᱟ? ᱤᱧ ᱫᱚ ᱵᱟᱹᱧ ᱵᱚᱱᱟ, ᱵᱩᱡᱷᱟᱹᱣ ᱠᱮᱫᱟᱢ? ᱮᱭᱟ, ᱢᱤᱴᱤᱝ ᱠᱟᱛᱮ ᱪᱮᱫ ᱮᱢ ᱠᱤᱨᱤᱧ ᱟᱹᱜᱩ ᱠᱟᱫᱤᱧᱟ? ᱞᱟᱹᱭ ᱢᱮ᱾ ᱟᱹᱣᱨᱤ ᱛᱤᱭᱟᱹᱜ ᱨᱮᱜᱮ ᱤᱧᱟᱹᱜ ᱥᱚᱡ᱾ ᱟᱨᱮᱭᱟ, ᱵᱟᱹᱧ ᱧᱩ ᱠᱟᱜ, ᱵᱟᱹᱧ ᱧᱩ ᱠᱟᱜ᱾ ᱯᱮᱱ ᱵᱟᱢ ᱴᱟᱢᱵᱷᱟ ᱛᱟᱨ ᱤᱧ ᱴᱷᱮᱱ ᱦᱮᱡ ᱠᱟᱱᱟ ᱵᱟᱝ? ᱟᱪᱪᱷᱟ, ᱡᱩᱨᱤ, ᱚᱠᱚᱭ ᱦᱚᱸ ᱵᱟᱠᱚ ᱧᱮᱞ ᱠᱟᱫᱤᱧᱟ, ᱟᱞᱟᱝ ᱢᱚᱛᱚ ᱨᱮᱜᱮ ᱧᱩᱨᱦᱟᱹ ᱠᱟᱱ ᱧᱩᱨᱦᱟᱹ ᱠᱟᱱᱟ, ᱟᱞᱚᱢ ᱨᱚᱲ ᱵᱟᱲᱟᱭ ᱛᱟᱞᱟᱝᱟ᱾ ᱢᱮᱱᱫᱟᱹᱧ, ᱛᱷᱚᱲᱟ ᱜᱟᱱ ᱥᱟᱵ ᱠᱟᱛᱟᱞᱟᱝ ᱢᱮᱥᱮ᱾ ᱪᱮᱫ ᱮᱢ ᱞᱟᱹᱭ ᱠᱮᱫᱟ? ᱛᱷᱚᱲᱟ ᱜᱟᱱ ᱥᱟᱵ ᱠᱟᱛᱟᱞᱟᱝ ᱢᱮ᱾ ᱥᱟᱵ ᱠᱟᱹᱧ? ᱦᱳᱭ, ᱦᱳᱭ᱾ ᱮᱭ, ᱦᱟᱯᱮ, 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 ᱦᱟᱯᱮ᱾ ᱟᱨᱮ ᱵᱟᱯ, ᱤᱧ ᱢᱮᱛᱟᱜ ᱯᱮ ᱠᱟᱱᱟ ᱵᱚᱭᱦᱟ, ᱵᱟᱹᱧ ᱪᱟᱞᱟᱜᱼᱟ, ᱢᱤᱴᱤᱝ ᱨᱮ ᱦᱤᱡᱩᱜ ᱛᱮᱯᱮ ᱤᱫᱤᱭᱤᱧᱟ᱾ ᱟᱨ ᱢᱤᱫᱴᱤᱡ ᱧᱟᱯᱟᱢ ᱟᱠᱟᱫᱤᱧᱟ ᱦᱟᱸᱜ ᱭᱟ, ᱩᱱᱤ ᱢᱟ ᱪᱮᱫ ᱞᱮᱠᱟ ᱛᱤᱧ ᱦᱟᱸᱜ᱾ ᱮ ᱜᱚ᱾ ᱡᱟᱦᱟᱸ ᱞᱮᱠᱟ ᱪᱟᱞᱟᱜ ᱜᱮ ᱵᱩᱡᱷᱟᱹᱣ᱾ ᱟᱢ ᱚᱱᱛᱮ ᱠᱟᱹᱢᱤ ᱠᱚᱧ ᱢᱮᱛᱟ ᱦᱚᱴᱚ ᱠᱟᱹᱢᱤ ᱟᱠᱟᱫ ᱜᱮᱭᱟᱢ ᱛᱚ? ᱪᱮᱫ ᱠᱟᱹᱢᱤᱢ ᱢᱮᱛᱟ ᱟᱠᱟᱫᱤᱧᱟ? ᱟᱹᱞᱩ ᱞᱚ ᱢᱮᱛᱟᱜ ᱢᱮ ᱛᱷᱚᱲᱟ ᱤᱧ᱾ ᱤᱧ ᱢᱮᱛᱟᱜ ᱢᱮᱭᱟ ᱯᱟᱭᱥᱟ ᱮᱢ ᱠᱟᱹᱛᱤᱧ ᱢᱮ᱾ ᱢᱮᱱᱫᱟᱹᱧ ᱤᱧ ᱫᱚ ᱢᱩᱱᱰᱨᱤ ᱟᱡ ᱜᱚᱜᱚ ᱯᱟᱭᱥᱟ ᱵᱟᱹᱧ ᱠᱩᱢᱵᱽᱲᱩ ᱟᱠᱟᱫᱼᱟ᱾ ᱵᱟᱢ ᱠᱩᱢᱵᱽᱲᱩ ᱟᱠᱟᱫᱟ? ᱵᱟᱹᱧ ᱞᱟᱦᱟᱜᱼᱟ, ᱵᱟᱹᱧ ᱞᱟᱦᱟᱜᱼᱟ, ᱞᱟᱦᱟᱜ ᱠᱷᱟᱱ ᱜᱮ ᱛᱩᱫᱩᱜ ᱠᱟᱱ ᱛᱤᱧᱟ᱾ ᱪᱮᱫ ᱛᱩᱫᱩᱜ ᱠᱟᱱ ᱛᱟᱢᱟ ᱭᱟ? ᱚᱱᱟ ᱫᱚ ᱵᱚᱛᱚᱨ ᱛᱮ ᱛᱩᱫᱩᱜ ᱠᱟᱱ ᱛᱟᱢᱟ, ᱵᱩᱡᱷᱟᱹᱣ ᱠᱮᱫᱟᱢ? ᱯᱟᱭᱥᱟ ᱮᱢ ᱠᱟᱛᱮ ᱢᱤᱧ ᱢᱮᱛᱟᱢ ᱠᱟᱱᱟ᱾ ᱤᱧ ᱫᱚ ᱯᱟᱭᱥᱟ ᱫᱚ ᱵᱟᱹᱧ ᱠᱩᱢᱵᱽᱲᱩ ᱟᱠᱟᱫᱼᱟ, ᱠᱟᱹᱞᱤ ᱮᱢᱟᱫᱤᱧ ᱛᱟᱦᱮᱱᱟ 1 ᱴᱟᱠᱟ᱾ ᱚᱠᱚᱭ ᱮᱢᱟᱢ ᱛᱟᱦᱮᱱᱟ? ᱩᱱᱤ ᱰᱷᱚᱠᱟ ᱠᱟᱹᱞᱤ᱾ ᱦᱟᱱᱟ ᱨᱮᱠᱚ ᱰᱷᱚᱠᱟ ᱟᱠᱟᱫᱮᱭᱟ᱾ ᱤᱧ ᱫᱚ ᱦᱟᱹᱱᱤ ᱱᱟᱹᱭᱟᱜ ᱠᱟᱛᱷᱟ ᱫᱚ ᱟᱞᱚᱢ ᱵᱩᱞᱟᱹᱣ ᱤᱧᱟ, ᱵᱩᱡᱷᱟᱹᱣ ᱠᱮᱫᱟᱢ? ᱯᱟᱭᱥᱟ ᱮᱢ ᱠᱟᱛᱮ ᱧᱟᱢ ᱫᱚ ᱪᱮᱫ ᱮᱢ ᱢᱮᱱᱫᱟ? ᱟᱨ ᱠᱷᱟᱱ ᱫᱮᱞᱟ ᱚᱡᱷᱟ ᱴᱷᱮᱱ ᱞᱟᱝ ᱪᱟᱞᱟᱜᱼᱟ᱾ ᱚᱠᱚᱭ ᱦᱟᱛ ᱠᱟᱫᱟ ᱯᱟᱭᱥᱟ? ᱫᱮᱞᱟ ᱚᱡᱷᱟ ᱴᱷᱮᱱ ᱞᱟᱝ ᱪᱟᱞᱟᱜᱼᱟ᱾ ᱤᱧ ᱠᱩᱢᱵᱽᱲᱩ ᱠᱟᱜ ᱠᱷᱟᱱ ᱟᱢᱟᱜ ᱵᱚᱦᱚᱜ ᱛᱚᱯᱟᱜᱚᱜᱼᱟ᱾ ᱟᱨ ᱟᱢ ᱠᱩᱢᱵᱽᱲᱩ ᱠᱟᱜ ᱠᱷᱟᱱ ᱟᱢ ᱜᱮ ᱠᱟᱴᱟ ᱠᱩᱴᱨᱟᱹᱜ ᱛᱟᱢᱟ᱾ ᱫᱮᱠ, ᱡᱟᱦᱟᱸ ᱞᱮᱠᱟ ᱚᱠᱟᱨᱮᱢ ᱫᱚᱦᱚ ᱠᱟᱫᱟ ᱭᱟ ᱯᱟᱭᱥᱟ ᱭᱟ? ᱯᱟᱭᱥᱟ? ᱚᱠᱟᱨᱮᱢ ᱫᱚᱦᱚ ᱠᱟᱫᱟ? ᱤᱧᱟᱹᱜ ᱟᱥᱚᱞ ᱯᱚᱠᱮᱴ ᱢᱮᱱᱟᱜ ᱛᱤᱧᱟᱹ᱾ ᱚᱠᱟᱨᱮ ᱢᱮᱱᱟᱜ ᱛᱟᱢᱟ? ᱧᱮᱞᱟᱢ? ᱦᱮᱸ᱾ ᱮᱭ, ᱠᱩᱢᱵᱽᱲᱩᱧ ᱞᱟᱹᱜᱤᱫ᱾ ᱚᱠᱟᱭᱱᱟ ᱨᱚᱜᱟ? ᱚᱠᱟ ᱨᱮᱪᱚ ᱧᱩᱨᱦᱟᱹᱣ ᱟᱠᱟᱱ ᱛᱤᱧᱟᱹ ᱵᱩᱪᱷᱩ᱾ ᱮᱭᱟ, ᱟᱸᱡᱚᱢ ᱢᱮ, ᱦᱮᱸ᱾ ᱢᱤᱴᱤᱝ ᱠᱷᱚᱱ ᱪᱮᱫ ᱦᱚᱸ ᱵᱟᱢ ᱟᱹᱜᱩᱭᱮᱫᱟ ᱟᱨ ᱵᱟᱝ ᱪᱟᱞᱟᱜ ᱦᱩᱭᱩᱜ ᱛᱟᱢᱟ ᱢᱤᱴᱤᱝ, ᱵᱩᱡᱷᱟᱹᱣ ᱠᱮᱫᱟᱢ? ᱟᱨ ᱵᱟᱨᱭᱟ ᱢᱤᱴᱤᱝ ᱦᱮᱱᱟᱜ ᱛᱤᱧᱟᱹ, ᱚᱱᱟ ᱞᱟᱹᱴᱩ ᱞᱟᱹᱴᱩ ᱢᱤᱴᱤᱝ ᱠᱟᱱ ᱛᱤᱧᱟᱹ, ᱚᱱᱟᱧ ᱠᱚᱨᱟᱣᱟ᱾ ᱟᱨ ᱱᱤᱭᱟᱹ ᱯᱚᱨᱮ ᱠᱷᱚᱱ ᱫᱚ ᱵᱟᱹᱧ ᱪᱟᱞᱟᱜᱼᱟ, ᱥᱚᱝᱥᱟᱨ ᱜᱮᱞᱟᱝ ᱠᱟᱹᱢᱤᱭᱟ, ᱦᱟᱺᱰᱤ ᱯᱟᱹᱣᱨᱟᱹ ᱞᱟᱝ ᱪᱚᱸᱫᱟᱭᱟ, ᱚᱱᱛᱮ ᱫᱚ ᱤᱧ ᱫᱚᱧ ᱢᱟᱱᱟ ᱠᱚᱜᱮᱭᱟ, ᱵᱩᱡᱷᱟᱹᱣ? ᱵᱟᱝ ᱦᱩᱭᱩᱜᱼᱟ ᱚᱱᱠᱟ ᱫᱚ, ᱵᱩᱡᱷᱟᱹᱣ ᱠᱮᱫᱟᱢ? ᱪᱮᱫ ᱮᱢ ᱠᱩᱞᱟᱹᱣ ᱠᱟᱫᱤᱧᱟ ᱢᱤᱴᱤᱝ ᱥᱮᱱ ᱠᱟᱛᱮ? ᱪᱮᱫ ᱵᱟᱹᱧ ᱠᱩᱞᱟᱹᱣ ᱠᱟᱢᱟ? ᱪᱮᱫ ᱮᱢ ᱠᱩᱞᱟᱹᱣ ᱠᱟᱫᱤᱧᱟ? ᱪᱮᱫ ᱵᱟᱹᱧ ᱠᱩᱞᱟᱹᱣ ᱠᱟᱫᱤᱧᱟ? ᱪᱮᱫ ᱮᱢ ᱠᱩᱞᱟᱹᱣ ᱠᱟᱫᱤᱧᱟ? ᱦᱮᱸᱫᱟ ᱨᱚᱜᱟ ᱦᱟᱯᱮ ᱛᱷᱤᱨ ᱦᱟᱛᱟᱲ, ᱟᱹᱰᱤ ᱥᱚᱡ ᱛᱩᱫᱩᱜ ᱠᱟᱱ ᱛᱤᱧ᱾ ᱡᱚᱛᱚᱧ ᱠᱩᱞᱟᱹᱣ ᱟᱠᱟᱫ ᱢᱮᱭᱟ᱾ ᱪᱮᱫ ᱮᱢ ᱠᱩᱞᱟᱹᱣ ᱠᱟᱫᱤᱧᱟ? ᱦᱟᱱᱮ ᱟᱨᱟᱜ ᱟᱠᱟᱱ ᱛᱟᱢ, ᱚᱱᱟ ᱤᱧ ᱠᱩᱞᱟᱹᱣ ᱟᱠᱟᱫ ᱢᱮᱭᱟ᱾ ᱚᱠᱟ ᱨᱮ ᱪᱮᱫ ᱟᱨᱟᱜ ᱟᱠᱟᱱ ᱛᱤᱧᱟ? ᱚᱱᱮ ᱦᱚᱨᱚᱜ ᱠᱟᱜ, ᱚᱱᱟ ᱤᱧ ᱠᱩᱞᱟᱹᱣ ᱟᱠᱟᱫ ᱢᱮᱭᱟ᱾ ᱪᱮᱫ ᱮᱢ ᱠᱩᱞᱟᱹᱣ ᱠᱟᱫᱤᱧᱟ? ᱚᱱᱟ ᱦᱚᱨᱚᱜ ᱠᱟᱜ ᱫᱚ ᱚᱠᱚᱭ ᱠᱩᱞᱟᱹᱣ ᱟᱠᱟᱫ ᱢᱮᱭᱟ? ᱤᱧ ᱠᱩᱞᱟᱹᱣ ᱟᱠᱟᱫ ᱢᱮᱭᱟ ᱟᱨ ᱟᱢ ᱢᱮᱱᱫᱟ ᱟᱢ ᱜᱮᱢ ᱠᱩᱞᱟᱹᱣ ᱟᱠᱟᱫᱤᱧᱟ᱾ ᱪᱮᱫ ᱢᱮᱱᱫᱟ? ᱟᱨᱮ ᱢᱮᱱ ᱫᱟᱢ᱾ ᱪᱤᱠᱟᱹᱛᱤᱧ ᱫᱟᱞᱮᱭᱟ ᱮᱱᱛᱮ, ᱱᱚᱰᱮ ᱜᱮ ᱛᱩᱫᱩᱜ ᱠᱟᱱ ᱛᱤᱧ᱾ ᱟᱹᱰᱤ ᱡᱟᱞᱟᱧ ᱵᱩᱡᱷᱟᱹᱣ ᱫᱟ ᱤᱧ᱾ ᱪᱮᱫ ᱮᱢ ᱢᱮᱱ ᱠᱮᱫᱟ? ᱟᱢ ᱵᱟᱵᱟ, ᱤᱧ ᱵᱟᱵᱟ ᱫᱚ ᱠᱩᱞ ᱞᱤᱫᱤᱧᱟ ᱟᱢ ᱴᱷᱮᱱ ᱫᱟᱞ ᱞᱟᱹᱜᱤᱫ? ᱥᱮ ᱟᱢ ᱵᱟᱵᱟᱭ ᱡᱟᱱᱟᱢ ᱞᱮᱫ ᱢᱮᱭᱟ ᱤᱧ ᱫᱟᱞ ᱞᱟᱹᱜᱤᱫ? ᱟᱢ ᱵᱟᱵᱟ ᱛᱚᱨᱚᱭ ᱛᱚᱨᱚᱭ ᱤᱧ ᱦᱚᱸᱭ ᱡᱤᱢᱟᱹ ᱩᱛᱟᱹᱨ ᱠᱟᱫᱤᱧᱟ᱾ ᱢᱮᱱ ᱟᱠᱟᱫ, ᱮ ᱡᱟᱶᱟᱭ, ᱡᱟᱢᱲᱩ ᱡᱟᱶᱟᱭ ᱡᱟᱦᱟᱸ ᱞᱮᱠᱟ ᱪᱤᱠᱟᱹᱭ ᱤᱧ ᱨᱮᱱ ᱦᱚᱯᱚᱱ ᱮᱨᱟ ᱡᱚᱛᱚ ᱵᱮᱱ ᱫᱟᱞ ᱛᱟᱭᱟ᱾ ᱤᱧ ᱫᱚ ᱡᱟᱢᱲᱩ ᱰᱤᱝᱨᱟ ᱟᱨ ᱟᱢ ᱫᱚᱢ ᱠᱩᱢᱵᱽᱲᱩ ᱠᱟᱱᱟ, ᱫᱚ ᱚᱠᱚᱭ ᱢᱮᱛᱟᱭᱟ ᱫᱟᱞ? ᱚᱠᱚᱭ? ᱤᱧ ᱫᱚ ᱥᱟᱛ ᱜᱟᱹᱰᱤ ᱠᱩᱢᱵᱽᱲᱩ ᱨᱮ ᱤᱧ ᱫᱚ ᱡᱟᱶᱟᱭ ᱠᱟᱱ ᱜᱤᱭᱟᱹᱧ᱾ ᱢᱤᱫᱴᱮᱡ ᱜᱮ ᱫᱚᱥ ᱤᱧᱟᱹᱜ ᱫᱚ᱾ ᱢᱤᱫᱴᱮᱡ ᱠᱟᱛᱷᱟᱧ ᱢᱮᱛᱟᱢ ᱠᱟᱱᱟ, ᱞᱩᱛᱩᱨ ᱡᱷᱤᱡ ᱠᱟᱛᱮ ᱟᱸᱡᱚᱢ ᱢᱮ, ᱵᱩᱡᱷᱟᱹᱣ ᱠᱮᱫᱟᱢ? ᱵᱟᱝ ᱪᱟᱞᱟᱜ ᱦᱩᱭᱩᱜᱼᱟ ᱢᱤᱴᱤᱝ᱾ ᱤᱧ ᱫᱩᱧ ᱪᱟᱞᱟᱜ ᱜᱮᱭᱟ, ᱪᱟᱞᱟᱜ ᱜᱮᱭᱟ᱾ ᱱᱤᱭᱟᱹ ᱫᱚ ᱢᱤᱫᱴᱮᱡ ᱢᱤᱴᱤᱝ ᱦᱮᱱᱟᱜ ᱛᱤᱧᱟ᱾ ᱡᱟᱦᱟᱸ ᱞᱮᱠᱟᱭᱮᱱ ᱜᱮ, 10 ᱴᱟᱠᱟ ᱛᱮ ᱤᱢᱟᱹᱧ ᱢᱮ᱾ ᱪᱮᱫ ᱮᱢ ᱢᱮᱱ ᱠᱮᱫᱟ? 10 ᱴᱟᱠᱟᱧ ᱮᱢᱟᱢᱟ? ᱚᱸᱰᱮᱢ ᱞᱟᱹᱭ ᱠᱮᱫ ᱵᱟᱲᱜᱮ ᱨᱮ ᱟᱹᱞᱩ ᱞᱮ ᱨᱚᱦᱚᱭ ᱠᱟᱜ, ᱚᱱᱟ ᱞᱮ ᱨᱟᱠᱟᱵ ᱪᱟᱵᱟᱭᱟ᱾ ᱟᱭᱳ ᱜᱚᱢᱠᱮ, ᱟᱭᱳ ᱜᱚᱜᱚ, ᱟᱸᱡᱚᱢ ᱢᱮ, ᱟᱸᱡᱚᱢ ᱢᱮ᱾ ᱪᱤᱠᱟᱹᱛᱮ ᱜᱟᱞᱢᱟᱨᱟᱣ ᱱᱤᱭᱟᱹ ᱥᱚᱡ? ᱡᱟᱦᱟᱸ ᱞᱮᱠᱟ ᱜᱮ, ᱦᱳᱭ᱾ ᱠᱷᱟᱹᱞᱤ 10 ᱴᱟᱠᱟ ᱤᱢᱟᱹᱧ ᱢᱮ, ᱟᱨ ᱪᱩᱴᱤ ᱧᱩ ᱯᱚᱭᱥᱟ ᱵᱟᱹᱱᱩᱜ ᱛᱤᱧᱟᱹ᱾ ᱤᱧ ᱫᱚ ᱵᱟᱹᱧ ᱮᱢᱟᱢᱟ, ᱟᱨ ᱵᱟᱝ ᱪᱟᱞᱟᱜ ᱦᱩᱭᱩᱜᱼᱟ ᱢᱤᱴᱤᱝ᱾ ᱟᱪᱪᱷᱟ, ᱮᱭ 10 ᱴᱟᱠᱟ ᱛᱮ ᱤᱢᱟᱹᱧ ᱢᱮ, ᱪᱩᱴᱤ ᱧᱩ ᱯᱚᱭᱥᱟ ᱵᱟᱹᱱᱩᱜᱼᱟ᱾ ᱢᱮᱛᱟᱜ ᱢᱮ ᱠᱷᱟᱱ ᱵᱟᱝ ᱪᱟᱞᱟᱜ ᱦᱩᱭᱩᱜᱼᱟ, ᱵᱟᱝ ᱟᱸᱡᱚᱢ ᱫᱟ ᱥᱮ ᱪᱮᱫ? ᱵᱟᱝ ᱢᱟᱭᱟ, ᱟᱞᱚᱢ ᱤᱢᱟᱹᱧᱟ, ᱤᱧ ᱫᱚᱧ ᱪᱟᱞᱟᱜ ᱜᱮᱭᱟ᱾ ᱦᱟᱱᱟ ᱥᱟᱨᱟ, ᱦᱟᱱᱟ ᱥᱟᱨᱟ ᱰᱟᱝᱨᱤᱧ ᱛᱚᱞ ᱦᱚᱴᱚ ᱠᱟᱜ ᱠᱚᱣᱟ, ᱢᱮᱨᱚᱢ ᱠᱚ ᱩᱱᱠᱩᱢ ᱟᱹᱜᱩ ᱠᱚᱣᱟ᱾ ᱤᱧ ᱫᱚᱧ ᱢᱚᱸᱰᱷᱟᱭᱮᱱᱟ᱾ ᱤᱧᱟᱹᱜ ᱢᱤᱫᱴᱮᱡ ᱠᱟᱛᱷᱟ ᱟᱸᱡᱚᱢ ᱢᱮ᱾ ᱤᱧ ᱫᱚ ᱭᱟ ᱦᱟᱺᱰᱤ ᱪᱮᱫᱟᱜ ᱤᱧ ᱢᱮᱱ ᱫᱟ, ᱦᱟᱺᱰᱤ ᱫᱚ ᱡᱟᱹᱲᱤ ᱠᱚ ᱫᱚ ᱚᱠᱚᱭ ᱧᱩ ᱠᱟᱫᱟ ᱭᱟ? ᱚᱱᱟ ᱦᱟᱥᱟᱭ ᱧᱟᱢ ᱠᱤᱫᱤᱧᱟ᱾ ᱚᱱᱟ ᱡᱟᱹᱲᱤ ᱦᱚᱸ ᱟᱸᱫᱷᱟᱜ ᱫᱚ ᱵᱟᱹᱧ ᱩᱰᱩᱠ ᱦᱚᱴᱚ ᱞᱮᱫᱟ᱾ ᱢᱚᱡᱽ ᱛᱮ ᱵᱟᱭ ᱮᱢᱚᱜ ᱵᱚᱭᱦᱟ, ᱡᱟᱹᱲᱤ ᱠᱚᱛᱮ ᱠᱚᱛᱮ ᱧᱩ ᱠᱟᱜᱼᱟ᱾ ᱚᱱᱟ ᱫᱚ ᱚᱠᱚᱭ ᱧᱩ ᱠᱟᱜ? ᱪᱩᱴᱤᱭᱟᱜ ᱵᱩᱫᱽᱫᱷᱤ ᱠᱟᱱᱟ ᱚᱱᱟ᱾ ᱩᱱᱠᱩ ᱠᱚ ᱵᱟᱰᱟᱭ ᱠᱟᱱᱟ ᱱᱤᱭᱟᱹ ᱫᱚ ᱧᱩᱭᱟ ᱠᱚ ᱵᱟᱝ? ᱚᱱᱠᱟ ᱜᱮ ᱯᱟᱪᱮᱫ᱾ ᱤᱧ ᱫᱚ ᱵᱟᱹᱧ ᱧᱩ ᱵᱟᱲᱟᱭᱟ ᱢᱤᱫᱴᱮᱡ ᱦᱚᱸ᱾ ᱴᱷᱤᱠ ᱜᱮᱭᱟ, ᱤᱧ ᱪᱟᱞᱟᱜ ᱠᱟᱱᱟ ᱢᱤᱴᱤᱝ, ᱟᱢ ᱛᱟᱦᱮᱱ ᱢᱮ᱾ ᱟᱢ ᱠᱚ ᱢᱮᱨᱚᱢ ᱠᱚᱢ ᱟᱹᱜᱩ ᱠᱚᱣᱟ᱾